ᱡᱚᱦᱟᱨ᱾ ᱛᱮᱦᱮᱧ ᱫᱚ Santali Language and Grammar YouTube channel ᱨᱮᱭᱟᱜ ᱯᱟᱹᱦᱤᱞ ᱯᱚᱭᱮᱱᱴ ᱥᱟᱱᱛᱟᱞᱤ ᱜᱤᱨᱟᱹᱵᱟᱹᱥᱤ ᱵᱟᱵᱚᱫ ᱵᱚᱱ ᱵᱟᱰᱟᱭ ᱡᱚᱝᱟ᱾ ᱟᱵᱚ ᱥᱟᱱᱛᱟᱞ ᱡᱟᱹᱛ ᱫᱚ ᱜᱤᱨᱟᱹᱵᱟᱹᱥᱤ ᱞᱮᱠᱟᱛᱮ ᱤᱱᱰᱤᱭᱟ, ᱵᱟᱝᱞᱟᱫᱮᱥ, ᱱᱮᱯᱟᱞ ᱟᱨ ᱵᱷᱩᱴᱟᱱ ᱫᱤᱥᱚᱢ ᱠᱚᱨᱮ ᱰᱷᱮᱨ ᱠᱟᱭᱛᱮ ᱢᱮᱱᱟᱜ ᱵᱚᱱᱟ᱾ ᱟᱹᱰᱤ ᱞᱮᱠᱷᱟ ᱥᱩᱢᱩᱝ ᱢᱤᱫ ᱵᱟᱨ ᱜᱷᱟᱨᱚᱸᱡᱽ ᱟᱨ ᱦᱚᱲ ᱠᱚᱜᱮ USA, Canada, England, Italy, Denmark, Sri Lanka, Andaman Nicobar ᱠᱚᱨᱮ ᱵᱚᱱ ᱜᱤᱨᱟᱹᱵᱟᱹᱥᱤ ᱟᱠᱟᱱᱟ᱾ ᱠᱟᱹᱢᱤᱭᱟᱹ ᱠᱚ ᱞᱮᱠᱟᱛᱮ ᱫᱚ ᱟᱭᱢᱟ ᱫᱤᱥᱚᱢ ᱨᱮᱠᱚ ᱛᱟᱦᱮᱱ ᱠᱟᱱᱟ᱾ ᱤᱱᱰᱤᱭᱟ ᱨᱮᱫᱚ 10 ᱜᱚᱴᱮᱱ ᱥᱴᱮᱴ ᱠᱚᱨᱮ ᱟᱵᱚ ᱥᱟᱱᱛᱟᱞ ᱠᱚ ᱢᱮᱱᱟᱜ ᱠᱚᱣᱟ᱾ ᱱᱚᱣᱟ ᱥᱴᱮᱴᱥ ᱠᱚᱫᱚ ᱡᱷᱟᱲᱠᱷᱚᱸᱰ, ᱩᱲᱤᱥᱥᱟ, ᱳᱭᱮᱥᱴ ᱵᱮᱝᱜᱚᱞ, ᱵᱤᱦᱟᱨ, ᱟᱥᱟᱢ, ᱢᱮᱜᱷᱟᱞᱚᱭ, ᱱᱟᱜᱟᱞᱮᱱᱰ, ᱢᱤᱡᱳᱨᱟᱢ, ᱛᱨᱤᱯᱩᱨᱟ, ᱟᱱᱫᱟᱢᱟᱱ ᱱᱤᱠᱳᱵᱚᱨ᱾ ᱱᱚᱛᱮ ᱫᱚ ᱪᱟᱭᱱᱟ ᱪᱮᱛᱟᱱ ᱥᱮᱫ, ᱯᱚᱪᱷᱤᱢ ᱥᱮᱫ ᱫᱚ ᱯᱟᱠᱤᱥᱛᱟᱱ, ᱟᱨ ᱤᱱᱰᱤᱭᱟ ᱨᱮᱭᱟᱜ ᱯᱩᱨᱩᱵ ᱥᱮᱫ ᱫᱚ ᱢᱟᱭᱟᱱᱢᱟᱨ, ᱫᱚᱠᱠᱷᱤᱱ ᱥᱮᱫ ᱫᱚ ᱵᱮ ᱚᱯᱷ ᱵᱮᱝᱜᱚᱞ, ᱱᱚᱣᱟ ᱠᱚ ᱢᱮᱱᱟᱜᱼᱟ᱾ ᱢᱮᱱᱟᱠᱚ, 9 ᱠᱟᱨᱳᱲ ᱠᱷᱚᱱ ᱦᱚᱸ ᱡᱟᱹᱥᱛᱤ ᱥᱟᱱᱛᱟᱞ ᱤᱱᱰᱤᱭᱟ ᱨᱮ ᱜᱤᱨᱟᱹᱵᱟᱹᱥᱤ ᱞᱮᱠᱟᱛᱮ ᱢᱮᱱᱟᱜ ᱵᱚᱱᱟ᱾ ᱵᱟᱝᱞᱟᱫᱮᱥ ᱨᱮᱫᱚ 5 ᱰᱤᱵᱷᱤᱥᱚᱱ ᱨᱮᱭᱟᱜ 22 ᱡᱮᱞᱟ ᱨᱮ ᱥᱟᱱᱛᱟᱞ ᱜᱤᱨᱟᱹᱵᱟᱹᱥᱤ ᱞᱮᱠᱟᱛᱮ ᱢᱮᱱᱟᱜ ᱠᱚᱣᱟ᱾ ᱵᱟᱝᱞᱟᱫᱮᱥ ᱫᱤᱥᱚᱢ ᱨᱮᱭᱟᱜ ᱨᱟᱡᱽᱥᱟᱦᱤ ᱟᱨ ᱨᱚᱝᱯᱩᱨ, ᱱᱚᱣᱟ ᱵᱟᱨᱭᱟ ᱰᱤᱵᱷᱤᱥᱚᱱ ᱨᱮ ᱰᱷᱮᱨ ᱥᱟᱱᱛᱟᱞ ᱢᱮᱱᱟᱜ ᱠᱚᱣᱟ᱾ ᱱᱚᱨᱛᱷ ᱤᱥᱴ ᱥᱤᱞᱦᱮᱴ ᱰᱤᱵᱷᱤᱥᱚᱱ ᱨᱮᱭᱟᱜ ᱯᱮᱭᱟ ᱰᱤᱥᱴᱨᱤᱠᱴ, ᱥᱟᱣᱩᱛᱷ ᱤᱥᱴ ᱰᱤᱵᱷᱤᱥᱚᱱ ᱨᱮᱭᱟᱜ ᱯᱩᱱᱭᱟ ᱰᱤᱥᱴᱨᱤᱠᱴ ᱟᱨ ᱰᱷᱟᱠᱟ ᱰᱤᱵᱷᱤᱥᱚᱱ ᱨᱮᱭᱟᱜ ᱰᱷᱟᱠᱟ ᱡᱤᱞᱟᱹ ᱨᱮ ᱞᱮᱠᱷᱟ ᱥᱩᱢᱩᱝ ᱯᱩᱱ ᱢᱚᱬᱮ ᱜᱷᱟᱨᱚᱸᱡᱽ ᱢᱮᱱᱟᱜ ᱠᱚᱣᱟ᱾ ᱱᱚᱣᱟ ᱞᱮᱠᱟᱛᱮ ᱟᱵᱚ ᱵᱚᱱ ᱵᱟᱲᱟᱭ ᱡᱚᱝ ᱢᱟ, ᱱᱚᱛᱮ ᱫᱚ ᱤᱱᱰᱤᱭᱟ, ᱱᱚᱛᱮ ᱦᱚᱸ ᱤᱱᱰᱤᱭᱟ, ᱱᱮᱯᱟᱞ, ᱱᱚᱛᱮ ᱢᱟᱭᱟᱱᱢᱟᱨ, ᱱᱚᱛᱮ ᱵᱮ ᱚᱯᱷ ᱵᱮᱝᱜᱚᱞ᱾ ᱱᱚᱣᱟ ᱫᱚ ᱵᱷᱩᱴᱟᱱ ᱫᱤᱥᱚᱢ ᱨᱮᱭᱟᱜ ᱢᱮᱯ ᱠᱟᱱᱟ᱾ ᱩᱛᱛᱚᱨ ᱱᱟᱠᱷᱟ ᱪᱟᱭᱱᱟ, ᱫᱚᱠᱠᱷᱤᱱ ᱱᱟᱠᱷᱟ ᱤᱱᱰᱤᱭᱟ, ᱱᱚᱛᱮ ᱫᱚ ᱱᱮᱯᱟᱞ᱾ ᱵᱟᱝᱞᱟ ᱫᱤᱥᱚᱢ ᱨᱮ 5 ᱞᱟᱠᱷ ᱥᱟᱱᱛᱟᱞ ᱢᱮᱱᱟᱜ ᱠᱚᱣᱟ ᱢᱮᱱᱛᱮ ᱵᱟᱰᱟᱭᱚᱜ ᱠᱟᱱᱟ᱾ ᱱᱮᱯᱟᱞ ᱫᱤᱥᱚᱢ ᱨᱮᱭᱟᱜ ᱥᱚᱨᱠᱟᱨᱤ 2011 ᱨᱮᱭᱟᱜ ᱞᱮᱠᱷᱟ ᱛᱮᱫᱚ ᱮᱠᱮᱱ 60,000 ᱥᱟᱱᱛᱟᱞ ᱢᱮᱱᱟᱜ ᱠᱚᱣᱟ᱾ ᱢᱮᱱᱠᱷᱟᱱ ᱱᱮᱯᱟᱞ ᱨᱮᱱ ᱥᱟᱱᱛᱟᱞ ᱠᱚᱣᱟᱜ ᱟᱯᱱᱟᱨ ᱟᱱᱫᱟᱡᱽ ᱦᱤᱥᱟᱹᱵ ᱛᱮᱫᱚ 2 ᱞᱟᱠᱷ ᱪᱮᱛᱟᱱ ᱥᱟᱱᱛᱟᱞ ᱢᱮᱱᱟᱜ ᱠᱚᱣᱟ᱾ ᱱᱮᱯᱟᱞ ᱨᱮᱭᱟᱜ ᱯᱮᱭᱟ ᱡᱤᱞᱟᱹ, ᱢᱮᱱᱟᱠᱚ ᱡᱷᱟᱯᱟ, ᱢᱚᱨᱟᱱ ᱟᱨ ᱥᱟᱱᱥᱟᱨᱤ ᱨᱮ ᱰᱷᱮᱨ ᱥᱟᱱᱛᱟᱞ ᱢᱮᱱᱟᱜ ᱠᱚᱣᱟ᱾ ᱞᱤᱴᱟᱨᱮᱥᱤ ᱨᱮᱴ ᱫᱚ 15 ᱠᱷᱚᱱ 20 ᱦᱟᱹᱵᱤᱡ᱾ ᱦᱚᱲ ᱞᱟᱹᱭ ᱠᱟᱛᱷᱟ ᱛᱮ ᱵᱟᱰᱟᱭᱚᱜ ᱠᱟᱱᱟ, ᱵᱷᱩᱴᱟᱱ ᱨᱮ ᱮᱠᱮᱱ 50 ᱜᱷᱟᱨᱚᱸᱡᱽ ᱜᱟᱱ ᱜᱤᱨᱟᱹᱵᱟᱹᱥᱤ ᱥᱟᱱᱛᱟᱞ ᱢᱮᱱᱟᱜ ᱠᱚᱣᱟ᱾ ᱮᱴᱟᱜ ᱠᱚᱫᱚ ᱟᱥᱟᱢ, ᱳᱭᱮᱥᱴ ᱵᱮᱝᱜᱚᱞ, ᱡᱷᱟᱲᱠᱷᱚᱸᱰ, ᱳᱰᱤᱥᱟ ᱟᱨ ᱱᱮᱯᱟᱞ ᱨᱮᱱ ᱠᱟᱹᱢᱤᱭᱟᱹ ᱠᱚ ᱥᱟᱱᱛᱟᱞ ᱠᱚ ᱵᱷᱩᱴᱟᱱ ᱨᱮᱠᱚ ᱦᱮᱡ ᱟᱠᱟᱱᱟ᱾ ᱡᱚᱛᱚ ᱫᱤᱥᱚᱢ ᱨᱮᱭᱟᱜ ᱡᱟᱹᱛ ᱯᱟᱹᱨᱥᱤ ᱥᱚᱨᱠᱟᱨᱤ ᱦᱚᱲ ᱞᱮᱠᱷᱟ ᱠᱚᱨᱮ ᱵᱟᱰᱟᱭᱚᱜ ᱠᱟᱱᱟ, ᱟᱵᱚ ᱥᱟᱱᱛᱟᱞ ᱡᱟᱹᱛ ᱫᱚ ᱡᱚᱛᱷᱟᱛ ᱛᱮ ᱵᱟᱵᱚᱱ ᱞᱮᱠᱷᱟ ᱢᱤᱫ ᱟᱨ ᱧᱟᱢᱚᱜ ᱠᱟᱱᱟ᱾ ᱪᱮᱫᱟᱜ ᱡᱮ ᱡᱟᱹᱛ, ᱫᱷᱚᱨᱚᱢ ᱟᱨ ᱮᱢᱟᱱ ᱛᱮᱭᱟᱜ ᱠᱚᱛᱮ ᱟᱵᱚ ᱛᱮᱜᱮ ᱵᱚᱱ ᱞᱮᱠᱷᱟ ᱦᱤᱨᱤᱡᱚᱜ ᱠᱟᱱᱟ ᱟᱨ ᱡᱟᱹᱛ ᱫᱟᱲᱮ ᱦᱚᱸ ᱵᱷᱤᱱᱟᱹ ᱵᱷᱤᱱᱟᱹ ᱛᱮ ᱪᱟᱵᱟᱜ ᱠᱟᱱ ᱛᱟᱵᱚᱱᱟ᱾ ᱱᱚᱣᱟ ᱢᱮᱯ ᱫᱚ ᱦᱩᱭᱩᱜ ᱠᱟᱱᱟ, ᱱᱚᱣᱟ ᱫᱚ ᱤᱱᱰᱤᱭᱟ ᱨᱮᱭᱟᱜ ᱚᱱᱟ ᱯᱷᱟᱭᱤᱵᱷ ᱰᱤᱵᱷᱤᱥᱚᱱ ᱤᱧ ᱢᱮᱱ ᱠᱮᱫ, ᱥᱴᱮᱴᱥ᱾ ᱱᱚᱰᱮ ᱱᱮᱯᱟᱞ, ᱵᱷᱩᱴᱟᱱ, ᱢᱟᱭᱟᱱᱢᱟᱨ, ᱟᱱᱫᱟᱢᱟᱱ ᱱᱤᱠᱳᱵᱚᱨ ᱫᱤᱯ ᱱᱚᱰᱮ ᱢᱮᱱᱟᱜᱼᱟ᱾ ᱢᱟᱞᱫᱤᱵᱷᱥ ᱨᱮᱦᱚᱸ ᱵᱟᱲᱟᱭᱚᱜ ᱠᱟᱱᱟ ᱥᱟᱱᱛᱟᱞ ᱢᱮᱱᱟᱜ ᱵᱚᱱᱟ᱾ ᱚᱱᱟ ᱞᱮᱠᱟᱛᱮ ᱟᱵᱚ ᱵᱚᱱ ᱟᱱᱫᱟᱡᱟ ᱡᱮ 20 ᱠᱟᱨᱳᱲ ᱜᱟᱱ ᱥᱟᱱᱛᱟᱞ ᱢᱮᱱᱟᱜ ᱵᱚᱱᱟ ᱢᱮᱱᱛᱮ ᱟᱵᱚᱣᱟᱜ ᱟᱱᱫᱟᱡᱮ ᱢᱮᱱᱟ᱾ ᱛᱮᱦᱮᱧ ᱫᱚ ᱱᱤᱭᱟᱹ ᱜᱮᱵᱚᱱ ᱵᱟᱲᱟᱭ ᱡᱚᱝᱟ᱾ ᱢᱟ ᱡᱚᱛᱚ ᱠᱚᱜᱮ ᱡᱚᱦᱟᱨ᱾